7 ᱟᱨ 1 10 ᱠᱤᱞᱳ᱾ 10 ᱟᱨ 7, ᱛᱚᱵᱮ? ᱦᱮᱸ, ᱟᱨ ᱠᱩᱞᱦᱤ ᱨᱮ ᱢᱤᱱᱟᱹᱧᱟ᱾ ᱟᱨ ᱫᱟᱠᱟᱢ ᱡᱚᱢᱟᱢ ᱥᱮ ᱵᱟᱝ? ᱱᱤᱛᱚᱜ ᱵᱟᱞᱮ ᱧᱟᱢ ᱞᱮᱫᱟ ᱪᱟᱱᱥ, ᱵᱚᱞᱚᱜ ᱠᱟᱱᱟ ᱞᱮ᱾ ᱟᱪᱪᱷᱟ, ᱛᱟᱦᱞᱮ ᱪᱟᱞᱟᱜ ᱟᱵᱚᱱ ᱥᱮ ᱵᱟᱝ? ᱪᱟᱞᱟᱜ ᱟᱵᱚᱱ, ᱪᱟᱞᱟᱣ ᱫᱚ᱾ ᱱᱚᱣᱟ ᱯᱚᱨᱮᱢ ᱵᱚᱞᱚᱜᱼᱟ, ᱦᱮᱸ ᱥᱮ? ᱦᱮᱸ, ᱱᱚᱣᱟ ᱯᱚᱨᱮ᱾ ᱦᱮᱸ, ᱛᱚ ᱚᱱᱟᱜᱮ, ᱟᱞᱮ ᱫᱚᱞᱮ ᱚᱰᱚᱠ ᱮᱱᱟ᱾ ᱦᱮᱸ? ᱚᱰᱚᱠ ᱮᱱᱟᱞᱮ ᱟᱞᱮ ᱫᱚ᱾ ᱚᱰᱚᱠ ᱮᱱᱟ ᱯᱮ? ᱦᱮᱸ, ᱚᱰᱚᱠ ᱮᱱᱟᱞᱮ ᱡᱚᱢ ᱠᱟᱛᱮ, ᱦᱮᱸ᱾ ᱦᱮᱸ, ᱛᱚ ᱴᱷᱤᱠ ᱟᱪᱷᱮ, ᱤᱧ ᱦᱟᱸᱜ ᱱᱤᱭᱟᱹ ᱯᱚᱨᱮ ᱚᱱᱟ ᱫᱤᱱᱟᱹᱢ ᱫᱚ ᱚᱱᱟ ᱫᱩᱣᱟᱹᱨ ᱥᱮᱫ ᱨᱮᱢ ᱛᱤᱸᱜᱩ ᱠᱚᱜᱼᱟ᱾ ᱦᱮᱸ, ᱦᱮᱸ᱾ হ্যাঁ, আমি বলছি যে এখনো পর্যন্ত কি ভিটামিন নিয়ে চলছে? ᱦᱮᱸ, ᱛᱚ ᱴᱷᱤᱠ ᱜᱮᱭᱟ, ᱦᱮᱸ? ᱦᱮᱸ᱾